ᱥᱟᱱᱛᱟᱞᱤ ᱜᱟᱭᱤᱰ ᱪᱮᱱᱮᱞ ᱯᱟᱦᱴᱟ ᱠᱷᱚᱱ ᱥᱟᱱᱟᱢ ᱠᱚ ᱡᱚᱦᱟᱨ ᱟᱨ ᱥᱟᱹᱜᱩᱱ ᱫᱟᱨᱟᱢ᱾ ᱛᱮᱦᱮᱧ ᱫᱚ ᱟᱯᱮ ᱠᱚ ᱛᱟᱞᱟᱨᱤᱧ ᱟᱹᱜᱩᱭᱮᱫᱟ ᱡᱟᱦᱟᱸ ᱟᱲᱟᱝ ᱪᱷᱟᱱ ᱥᱮ ᱟᱲᱟᱝ ᱟᱹᱨᱩ ᱨᱮᱭᱟᱜ ᱫᱷᱟᱨᱟ ᱵᱚᱱ ᱧᱮᱞ ᱠᱮᱫ ᱢᱟᱲᱟᱝ ᱵᱷᱤᱰᱤᱭᱳ ᱨᱮᱫᱚ, ᱛᱤᱦᱤᱧ ᱫᱚ ᱟᱲᱟᱝ ᱩᱯᱮᱞ ᱵᱚᱱ ᱧᱮᱞᱟ᱾ ᱟᱲᱟᱝ ᱪᱮᱫ ᱞᱮᱠᱟᱨᱮ ᱩᱯᱮᱞᱚᱜ ᱠᱟᱱᱟ? ᱟᱲᱟᱝ ᱩᱯᱮᱞ ᱫᱚ ᱯᱩᱱ ᱦᱟᱹᱴᱤᱧ ᱨᱮ ᱦᱟᱹᱴᱤᱧ ᱟᱠᱟᱱᱟ: ᱨᱟᱦᱟ ᱟᱲᱟᱝ ᱩᱯᱮᱞ, ᱠᱮᱪᱮᱫ ᱟᱲᱟᱝ ᱩᱯᱮᱞ, ᱟᱲᱟᱝ ᱟᱜᱟᱛ ᱟᱨ ᱟᱸᱡᱚᱢ ᱟᱲᱟᱝ᱾ ᱱᱚᱣᱟ ᱨᱟᱦᱟ ᱟᱲᱟᱝ ᱫᱚ ᱟᱨᱦᱚᱸ ᱯᱮ ᱦᱟᱹᱴᱤᱧ ᱨᱮ ᱦᱟᱹᱴᱤᱧ ᱟᱠᱟᱱᱟ: ᱢᱟᱲᱟᱝ ᱨᱟᱦᱟ ᱟᱲᱟᱝ ᱩᱯᱮᱞ, ᱛᱟᱞᱟ ᱨᱟᱦᱟ ᱟᱲᱟᱝ ᱩᱯᱮᱞ ᱟᱨ ᱢᱩᱪᱟᱹᱫ ᱨᱟᱦᱟ ᱟᱲᱟᱝ ᱩᱯᱮᱞ᱾ ᱢᱟᱲᱟᱝ ᱨᱟᱦᱟ ᱟᱲᱟᱝ ᱩᱯᱮᱞ ᱨᱮᱫᱚ ᱵᱚᱱ ᱧᱮᱞᱟ ᱡᱮ ᱤᱥᱠᱩᱞ ᱠᱷᱚᱱ ᱥᱠᱩᱞ, ᱫᱚᱱᱛᱚ ᱥᱚ ᱠᱚᱭᱮ ᱨᱩᱥᱩ ᱞᱚ, ᱥᱠᱩᱞ ᱠᱷᱚᱱ ᱨᱤᱥᱥᱟᱹᱭ ᱫᱚᱱᱛᱚ ᱥᱚ ᱠᱚᱭᱮ ᱨᱩᱥᱩ ᱞᱚ, ᱱᱚᱝᱠᱟ ᱜᱮ ᱟᱛᱟᱝ, ᱡᱟᱦᱟᱸ ᱫᱚ ᱛᱟᱝ ᱠᱷᱚᱡ ᱛᱚ ᱟᱠᱟᱨ ᱚᱱᱩᱥᱠᱟᱨ ᱠᱷᱚᱡ ᱟᱛᱟᱝ ᱦᱩᱭᱩᱜ ᱠᱟᱱᱟ᱾ ᱢᱟᱱᱮ ᱢᱟᱲᱟᱝ ᱛᱮ ᱩᱯᱮᱞᱚᱜ ᱠᱟᱱᱟ, ᱞᱟᱦᱟ ᱨᱮᱫᱚ ᱛᱟᱝ ᱛᱟᱦᱮᱸᱭᱮᱱᱟ, ᱛᱟᱭᱚᱢ ᱛᱮ ᱟᱨᱚ ᱟ ᱡᱳᱜᱽ ᱮᱱᱟ, ᱛᱚ ᱟᱛᱟᱝ᱾ ᱚᱱᱟ ᱫᱚ ᱦᱩᱭᱩᱜ ᱠᱟᱱᱟ ᱢᱟᱲᱟᱝ ᱨᱟᱦᱟ ᱟᱲᱟᱝ ᱩᱯᱮᱞ ᱨᱮᱭᱟᱜ ᱫᱟᱹᱭᱠᱟᱹ᱾ ᱛᱟᱞᱟ ᱨᱟᱦᱟ ᱟᱲᱟᱝ ᱩᱯᱮᱞ ᱨᱮᱫᱚ ᱵᱚᱱ ᱧᱮᱞᱟ ᱡᱚᱱᱢᱚ, ᱵᱩᱨᱜᱤᱡ ᱡᱚ ᱫᱚᱱᱛᱚ ᱱᱚ ᱢᱚ ᱠᱷᱚᱡ ᱡᱚᱱᱚᱢ, ᱥᱮ ᱱᱚᱝᱠᱟ ᱜᱮ ᱢᱮᱱᱟᱜᱼᱟ ᱥᱮᱸᱫᱽᱨᱟ, ᱫᱚᱱᱛᱚ ᱥᱚᱭ ᱪᱚᱱᱫᱚ ᱵᱤᱱᱫᱩ ᱮᱠᱟᱨ ᱫᱚ ᱨᱚᱣᱟᱠᱟᱨ ᱥᱮᱸᱫᱽᱨᱟ, ᱥᱮᱸᱫᱽᱨᱟ ᱠᱷᱚᱡ ᱥᱮᱸᱫᱮᱨᱟ, ᱫᱚᱱᱛᱚ ᱥᱚᱭ ᱪᱤᱱᱫᱚ ᱵᱤᱸᱫᱟ ᱮᱠᱟᱨ ᱫᱟᱹᱭᱟᱹᱠᱟᱨ ᱟᱨ ᱨᱚᱣᱟᱠᱟᱨ, ᱢᱟᱱᱮ ᱥᱮᱸᱫᱽᱨᱟ᱾ ᱱᱚᱝᱠᱟ ᱦᱮᱱᱟᱜᱼᱟ ᱟᱨᱚ ᱫᱷᱚᱨᱚᱢ, ᱫᱷᱚ ᱨᱮᱯ ᱢᱚ ᱠᱷᱚᱡ ᱚ ᱡᱳᱜᱚᱜ ᱠᱟᱱᱟ, ᱚᱸᱰᱮ ᱨᱟᱦᱟ ᱟᱲᱟᱝ ᱛᱟᱞᱟᱨᱮ ᱥᱚᱜᱮᱜ ᱠᱟᱱᱟ, ᱛᱟᱞᱟ ᱨᱟᱦᱟ ᱟᱲᱟᱝ ᱩᱯᱮᱞᱚᱜ ᱠᱟᱱᱟ ᱫᱷᱚᱨᱚᱢ᱾ ᱢᱩᱪᱟᱹᱫ ᱨᱟᱦᱟ ᱟᱲᱟᱝ ᱩᱯᱮᱞ ᱩᱪᱪᱟᱨᱚᱱ ᱥᱩᱵᱤᱫᱷᱟ ᱥᱮ ᱩᱪᱨᱟᱹᱣ ᱨᱮ ᱞᱚᱜᱚᱱ ᱟᱹᱜᱩᱭ ᱞᱟᱹᱜᱤᱫ ᱛᱮ ᱚᱠᱟ ᱚᱠᱟ ᱡᱚᱠᱷᱮᱡ ᱟᱹᱲᱟᱹ ᱠᱚ ᱨᱮᱭᱟᱜ ᱢᱩᱪᱟᱹᱫ ᱨᱮ ᱨᱟᱦᱟ ᱟᱲᱟᱝ ᱩᱯᱮᱞᱚᱜᱼᱟ, ᱚᱱᱟᱜᱮ ᱢᱩᱪᱟᱹᱫ ᱨᱟᱦᱟ ᱟᱲᱟᱝ ᱩᱯᱮᱞ ᱫᱚ᱾ ᱡᱮᱞᱮᱠᱟ ᱵᱚᱱ ᱧᱮᱞᱟ, ᱧᱩᱨ ᱠᱷᱚᱡ ᱧᱩᱨᱩ, ᱤᱧᱚᱭ ᱨᱩᱥᱩ ᱨᱚ ᱠᱷᱚᱡ ᱟᱨᱚ ᱩᱧᱮ ᱨᱩᱥᱩ ᱨᱚᱭᱮ ᱨᱩᱥᱩ, ᱢᱟᱱᱮ ᱨᱚ ᱨᱮᱫᱚ ᱟᱨᱚ ᱩ ᱡᱩᱜᱚᱜ ᱠᱟᱱᱟ᱾ ᱚᱱᱠᱟᱛᱮ ᱧᱩᱨᱩ, ᱛᱟᱨᱯᱚᱨ ᱨᱚᱥ ᱠᱷᱚᱡ ᱨᱚᱥᱟ᱾ ᱠᱮᱪᱮᱫ ᱟᱲᱟᱝ ᱩᱯᱮᱞ, ᱠᱮᱪᱮᱫ ᱟᱲᱟᱝ ᱩᱯᱮᱞ ᱫᱚ ᱱᱚᱣᱟ ᱦᱚᱸ ᱯᱮ ᱦᱟᱹᱴᱤᱧ ᱨᱮ ᱦᱟᱹᱴᱤᱧ ᱟᱠᱟᱱᱟ᱾ ᱢᱟᱲᱟᱝ ᱠᱮᱪᱮᱫ ᱟᱲᱟᱝ ᱩᱯᱮᱞ, ᱛᱟᱞᱟ ᱠᱮᱪᱮᱫ ᱟᱲᱟᱝ ᱩᱯᱮᱞ, ᱢᱩᱪᱟᱹᱫ ᱠᱮᱪᱮᱫ ᱟᱲᱟᱝ ᱩᱯᱮᱞ᱾ ᱢᱟᱲᱟᱝ ᱠᱮᱪᱮᱫ ᱟᱲᱟᱝ ᱩᱯᱮᱞ ᱨᱮᱫᱚ ᱵᱚᱱ ᱧᱮᱞᱟ, ᱡᱮ ᱡᱚᱠᱷᱚᱱ ᱩᱪᱟᱹᱨᱚᱱ ᱥᱩᱵᱤᱫᱷᱟ ᱟᱹᱜᱩᱭ ᱞᱟᱹᱜᱤᱫ ᱛᱮ ᱥᱮ ᱪᱚᱨᱚᱠ ᱪᱮᱨᱦᱟ ᱟᱹᱜᱩᱭ ᱞᱟᱹᱜᱤᱫ ᱛᱮ ᱚᱠᱟ ᱚᱠᱟ ᱡᱚᱠᱷᱚᱡ ᱫᱚ ᱟᱹᱲᱟᱹ ᱨᱮᱭᱟᱜ ᱯᱩᱭᱞᱟᱹ ᱨᱮ ᱠᱮᱪᱮᱫ ᱟᱲᱟᱝ ᱠᱚ ᱩᱯᱮᱞ ᱜᱚᱫᱚᱜᱼᱟ ᱥᱮ ᱜᱷᱚᱴᱚᱱᱟ ᱠᱚ ᱜᱷᱚᱴᱟᱣ ᱜᱚᱫᱚᱜᱼᱟ, ᱚᱱᱟ ᱜᱮ ᱦᱩᱭᱩᱜ ᱠᱟᱱᱟ ᱢᱟᱲᱟᱝ ᱠᱮᱪᱮᱫ ᱟᱲᱟᱝ ᱩᱯᱮᱞ ᱫᱚ᱾ ᱡᱮᱞᱮᱠᱟ ᱚᱠᱚᱭ ᱠᱷᱚᱱ ᱛᱚᱠᱚᱭ, ᱚ ᱠᱚ ᱭᱚ, ᱢᱟᱱᱮ ᱚᱠᱚᱭ ᱫᱚ ᱦᱩᱭᱩᱜ ᱠᱟᱱᱟ ᱨᱟᱦᱟ ᱟᱲᱟᱝ, ᱟᱨ ᱚᱸᱰᱮ ᱛᱚᱠᱚᱭ ᱥᱮ ᱱᱚᱠᱚᱭ, ᱱᱚᱰᱮ ᱫᱚ ᱦᱩᱭᱩᱜ ᱠᱟᱱᱟ ᱠᱮᱪᱮᱫ ᱟᱲᱟᱝ ᱩᱯᱮᱞᱚᱜ ᱠᱟᱱᱟ᱾ ᱱᱚᱝᱠᱟ ᱜᱮ ᱩᱢᱩᱞ, ᱨᱚᱥᱥᱚᱣ ᱩ ᱢᱚᱭ ᱨᱚᱥᱥᱚᱣ ᱩ ᱞᱚ, ᱩᱢᱩᱞ ᱠᱷᱚᱡ ᱱᱩᱢᱩᱞ, ᱱᱚᱣᱟ ᱦᱚᱸ ᱠᱮᱪᱮᱫ ᱟᱲᱟᱝ ᱩᱯᱮᱞᱚᱜ ᱠᱟᱱᱟ᱾ ᱫᱚᱥᱟᱨ ᱫᱚ ᱛᱟᱞᱟ ᱠᱮᱪᱮᱫ ᱟᱲᱟᱝ ᱩᱯᱮᱞ, ᱢᱟᱱᱮ ᱡᱟᱦᱟᱸ ᱟᱹᱲᱟᱹ ᱚᱱᱟ ᱨᱮᱱᱟᱜ ᱛᱟᱞᱟ ᱨᱮ ᱠᱮᱪᱮᱫ ᱟᱲᱟᱝ ᱩᱯᱮᱞᱚᱜ ᱠᱟᱱᱟ᱾ ᱡᱮᱞᱮᱠᱟ ᱞᱟᱹᱭ, ᱞᱟᱹᱯᱟᱹᱭ, ᱞᱟᱹᱭᱟᱠᱟᱨ ᱟᱨ ᱞᱚᱭ ᱟᱹᱭ, ᱚᱱᱛᱚᱥᱛᱷᱚ ᱭᱚ, ᱞᱟᱹᱭ, ᱛᱟᱨᱯᱚᱨ ᱟᱨᱚ ᱯᱟᱹᱭ ᱞᱟᱜᱟᱜ ᱠᱟᱱᱟ, ᱯᱚ, ᱞᱟᱹᱯᱟᱹᱭ ᱛᱟᱞᱟᱨᱮ ᱠᱮᱪᱮᱫ ᱟᱲᱟᱝ ᱩᱯᱮᱞᱚᱜ ᱠᱟᱱᱟ᱾ ᱚᱱᱠᱟᱜᱮ ᱧᱮᱞ, ᱧᱮᱯᱮᱞ, ᱜᱤᱛᱤᱡ, ᱜᱤᱯᱤᱛᱤᱡ, ᱧᱟᱢ, ᱧᱟᱯᱟᱢ, ᱛᱟᱭᱚᱢ, ᱛᱟᱭᱱᱚᱢ, ᱩᱭᱦᱟᱹᱨ, ᱩᱱᱩᱭᱦᱟᱹᱨ, ᱦᱮᱸ, ᱚᱱᱠᱟᱱᱟᱜ ᱫᱚ ᱦᱩᱭᱩᱜ ᱠᱟᱱᱟ ᱛᱟᱞᱟᱨᱮ ᱠᱮᱪᱮᱫ ᱟᱲᱟᱝ ᱩᱯᱮᱞ ᱠᱷᱟᱹᱛᱤᱨ ᱛᱟᱞᱟ ᱠᱮᱪᱮᱫ ᱟᱲᱟᱝ ᱩᱯᱮᱞ᱾ ᱢᱩᱪᱟᱹᱫ ᱟᱲᱟᱝ ᱩᱯᱮᱞ, ᱢᱩᱪᱟᱹᱫ ᱨᱮ, ᱢᱟᱱᱮ ᱢᱤᱢᱤᱫ ᱫᱷᱟᱣ ᱟᱹᱲᱟᱹ ᱨᱮᱭᱟᱜ ᱩᱪᱨᱟᱹᱣ ᱥᱩᱵᱤᱫᱷᱟ ᱞᱟᱹᱜᱤᱫ ᱛᱮ ᱟᱹᱲᱟᱹ ᱨᱮᱭᱟᱜ ᱢᱩᱪᱟᱹᱫ ᱨᱮ ᱥᱮ ᱟᱹᱲᱟᱹ ᱨᱮᱭᱟᱜ ᱢᱩᱪᱟᱹᱫ ᱦᱟᱨᱟ ᱚᱪᱚᱭ ᱞᱟᱹᱜᱤᱫ ᱛᱮ ᱡᱟᱦᱟᱸ ᱪᱚᱨᱚᱠ ᱚᱪᱚᱭ ᱥᱮ ᱪᱚᱨᱚᱠ ᱥᱤᱨᱤᱡ ᱚᱪᱚᱭ ᱞᱟᱹᱜᱤᱫ ᱛᱮ ᱟᱹᱲᱟᱹ ᱢᱩᱪᱟᱹᱫ ᱨᱮ ᱠᱮᱪᱮᱫ ᱟᱲᱟᱝ ᱠᱚ ᱩᱯᱮᱞᱚᱜ ᱠᱟᱱᱟ, ᱚᱱᱟ ᱠᱚᱜᱮ ᱠᱮᱪᱮᱫ ᱟᱲᱟᱝ ᱩᱯᱮᱞ ᱫᱚᱵᱚᱱ ᱢᱮᱛᱟᱜᱟᱜ ᱠᱟᱱᱟ᱾ ᱡᱮᱞᱮᱠᱟ ᱚᱵᱷᱟᱜᱟ ᱠᱷᱚᱡ ᱚᱵᱷᱟᱜᱤᱭᱟᱹ, ᱢᱟᱱᱮ ᱚᱵᱷᱟᱜᱟ ᱫᱚ ᱦᱩᱭᱩᱜ ᱠᱟᱱᱟ ᱢᱤᱫᱴᱟᱝ ᱢᱩᱲᱩᱫ ᱥᱟᱵᱟᱫ, ᱚᱸᱰᱮ ᱠᱷᱚᱡ ᱟᱨᱚ ᱚᱵᱷᱟᱜᱤᱭᱟᱹ, ᱜᱤᱭᱟᱹ ᱨᱤᱥᱤ ᱟᱨ ᱚᱱᱛᱚᱥᱛᱷᱚ ᱨᱮ ᱜᱟᱹᱦᱞᱟᱹ ᱡᱟᱦᱟᱸᱢ ᱮᱢᱟᱜ ᱠᱟᱱᱟ, ᱟ ᱜᱟᱹᱦᱞᱟᱹ, ᱚᱱᱟ ᱫᱚ ᱢᱩᱪᱟᱹᱫ ᱨᱮ ᱡᱳᱜᱚᱜ ᱠᱟᱱᱟ ᱠᱮᱪᱮᱫ ᱟᱲᱟᱝ᱾ ᱚᱱᱠᱟᱜᱮ ᱯᱟᱞᱮ, ᱯᱚᱣᱟᱠᱟᱨ ᱞᱟᱹᱭᱟᱠᱟᱨ, ᱯᱟᱞᱮ ᱠᱷᱚᱱ ᱟᱨᱚ ᱯᱟᱞᱮᱱ, ᱯᱚᱣᱟᱠᱟᱨ ᱞᱟᱹᱭᱟᱠᱟᱨ ᱫᱚᱱᱛᱚ ᱱᱚ᱾ ᱛᱟᱨᱯᱚᱨ ᱵᱟᱨ, ᱵᱚᱣᱟᱠᱟᱨ ᱨᱚ ᱠᱷᱚᱱ ᱵᱟᱨᱭᱟ, ᱛᱟᱨᱯᱚᱨ ᱯᱟᱥᱮᱡ ᱠᱷᱚᱡ ᱯᱟᱥᱮᱡ ᱥᱮ ᱯᱟᱥᱮᱱ, ᱦᱮᱸ, ᱚᱛ ᱠᱷᱚᱡ ᱚᱛᱮᱫ, ᱦᱮᱸ, ᱫᱟᱢ ᱠᱷᱚᱡ ᱫᱟᱢᱟᱱ, ᱱᱚᱝᱠᱟ ᱢᱟᱹᱱ ᱠᱷᱚᱡ ᱢᱟᱹᱱᱟᱹᱱ, ᱱᱚᱝᱠᱟᱱᱟᱜ ᱫᱚ ᱢᱩᱪᱟᱹᱫ ᱨᱮ ᱠᱮᱪᱮᱫ ᱟᱲᱟᱝ ᱩᱯᱮᱞᱚᱜ ᱠᱟᱱᱛᱮ ᱠᱮᱪᱮᱫ ᱟᱲᱟᱝ᱾